ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱹᱰᱤ ᱢᱟᱨᱟᱝ ᱠᱟᱛᱷᱟᱧ ᱞᱟᱹᱭᱟᱯᱮ ᱞᱟᱹᱜᱤᱫᱼᱟ, ᱢᱮᱱᱫᱚ ᱯᱨᱳᱜᱨᱟᱢ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱢᱮᱱᱠᱷᱟᱱ ᱮᱠᱞᱟ ᱨᱮ ᱵᱟᱹᱧ ᱞᱟᱹᱭ ᱫᱟᱲᱮᱭᱟᱯᱮᱭᱟ, ᱱᱟᱹᱠᱤᱱᱤᱧ ᱦᱚᱦᱚ ᱠᱟᱜ ᱠᱤᱱᱟ, ᱢᱮᱱᱠᱷᱟᱱ ᱱᱤᱛᱚᱜ ᱫᱷᱟᱹᱵᱤᱡ ᱟᱹᱠᱤᱱ ᱵᱟᱹᱠᱤᱱ ᱥᱮᱴᱮᱨ ᱟᱠᱟᱱᱟ ᱮᱨᱟ ᱛᱤᱧ᱾ ᱚᱱᱟ ᱠᱷᱟᱹᱛᱤᱨ ᱤᱧ ᱠᱟᱹᱴᱤᱡ ᱵᱟᱹᱧ ᱞᱟᱹᱭ ᱫᱟᱲᱮᱭᱟᱜ ᱠᱟᱱᱟ᱾ ᱩᱱᱤ ᱥᱮᱴᱮᱨᱮᱱ ᱛᱟᱭᱚᱢ ᱦᱟᱸᱜ ᱤᱧ ᱞᱟᱹᱭᱟ, ᱪᱮᱫᱟᱜ ᱥᱮ ᱟᱨ ᱵᱟᱝᱠᱷᱟᱱ ᱫᱚ ᱚᱲᱟᱜ ᱨᱮ ᱯᱟᱱᱛᱮ ᱵᱟᱹᱱᱩᱧᱟ, ᱚᱠᱟ ᱥᱮᱱᱮᱢ ᱪᱟᱞᱟᱣᱮᱱᱟ ᱢᱟᱞᱩᱢ ᱜᱮ ᱵᱟᱹᱱᱩᱜᱼᱟ᱾ ᱮᱜᱚ, ᱮᱜᱚ, ᱚᱠᱟ ᱥᱮᱱᱮᱢ ᱠᱚᱭᱚᱜᱮᱜᱼᱟ? ᱛᱤᱸᱜᱩᱱ, ᱛᱤᱸᱜᱩᱱ ᱢᱮ, ᱱᱚᱰᱮ ᱛᱤᱸᱜᱩᱱ ᱢᱮ᱾ ᱪᱮᱫ ᱤᱧ ᱞᱟᱹᱭᱮᱜᱼᱟ ᱚᱱᱟ ᱟᱸᱡᱚᱢ ᱢᱮ᱾ ᱪᱮᱫ? ᱮᱜᱚ, ᱦᱮᱸ? ᱢᱮᱨᱚᱢ ᱢᱤᱫᱴᱤᱡ ᱟᱫ ᱟᱠᱟᱱᱟ, ᱚᱠᱟ ᱥᱮᱫ ᱨᱮ ᱢᱮᱱᱟᱭ ᱩᱱᱤ? ᱢᱮᱨᱚᱢ? ᱠᱩᱴᱟᱹᱢ ᱢᱮᱭᱟ ᱞᱟᱝ᱾ ᱢᱮᱨᱚᱢᱮ ᱟᱫ ᱟᱠᱟᱱᱟ, ᱢᱮᱨᱚᱢᱮ ᱯᱟᱸᱡᱟᱭᱮ ᱠᱟᱱᱟ᱾ ᱤᱧ ᱪᱮᱫ ᱤᱧ ᱦᱚᱦᱚ ᱠᱟᱜ ᱢᱮᱭᱟ ᱚᱱᱟ ᱫᱚ ᱵᱟᱢ ᱩᱭᱦᱟᱹᱨᱮᱫ᱾ ᱦᱳᱭ, ᱚᱱᱟ ᱢᱟᱧ ᱩᱭᱦᱟᱹᱨ ᱟᱠᱟᱫ ᱜᱮᱭᱟ᱾ ᱚᱸᱰᱮ ᱢᱟᱲᱟᱝ ᱟᱯᱰᱮᱴ ᱤᱧ ᱞᱟᱹᱭᱟᱢ ᱜᱮ, ᱤᱱᱟᱹ ᱯᱚᱨᱮ ᱢᱮᱨᱚᱢ ᱯᱟᱸᱡᱟ ᱠᱚᱢ, ᱵᱟᱨᱥᱤᱧ ᱯᱟᱸᱡᱟ ᱠᱚᱢ, ᱤᱧ ᱛᱮ ᱩᱴᱷᱟᱹᱣ ᱟᱹᱧ ᱦᱟᱸᱜ ᱡᱚᱠᱷᱚᱱ ᱮᱢ ᱪᱟᱦᱟᱵ ᱜᱚᱫ ᱠᱟᱜᱼᱟ, ᱵᱩᱡᱷᱟᱹᱣ᱾ ᱦᱮᱸ, ᱚᱠᱟᱛᱮᱢ ᱪᱟᱞᱟᱜᱼᱟ ᱜᱚ? ᱛᱮᱦᱮᱧ ᱜᱮ ᱦᱟᱸᱜ ᱤᱧ ᱥᱮᱱᱚᱜᱼᱟ᱾ ᱛᱮᱦᱮᱧ ᱜᱮ? ᱫᱷᱤᱱᱟᱹᱝ, ᱫᱷᱤᱱᱟᱹᱝ᱾ ᱫᱷᱤᱱᱟᱹᱝ? ᱦᱳᱭ, ᱚᱠᱟᱛᱮ? ᱫᱷᱤᱱᱟᱹᱝ᱾ ᱢᱮᱱᱫᱚᱧ ᱞᱟᱹᱭᱮᱜᱼᱟ, ᱚᱱᱟᱧ ᱞᱟᱹᱭᱮᱜᱼᱟ, ᱚᱸᱰᱮ ᱜᱮ ᱦᱟᱸᱜ ᱟᱛᱮᱱ ᱢᱮ, ᱟᱢ ᱫᱚ ᱵᱷᱮᱜᱟᱨ ᱛᱮᱫᱚ ᱵᱟᱹᱧ ᱞᱟᱹᱭᱟᱢᱟ᱾ ᱟᱪᱪᱷᱟ, ᱚᱲᱟᱜ ᱨᱮ ᱟᱞᱚᱢ ᱯᱟᱱᱛᱮᱧᱟ᱾ ᱢᱟᱲᱟᱝ ᱫᱷᱟᱣ ᱤᱧ ᱪᱟᱞᱟᱣᱮᱱᱟ, ᱢᱟᱲᱟᱝ ᱫᱷᱟᱣ ᱤᱧ ᱪᱟᱞᱟᱣᱮᱱᱟ, ᱱᱩᱭ ᱵᱟᱹᱧ ᱞᱟᱹᱭ ᱟᱫᱮᱭᱟ᱾ ᱢᱮᱱᱫᱚ ᱚᱱᱟ ᱫᱚ ᱟᱯᱰᱮᱴ ᱦᱚᱸ ᱵᱟᱹᱧ ᱟᱲᱟᱜ ᱠᱟᱜᱼᱟ, ᱚᱱᱟ ᱯᱨᱳᱜᱨᱟᱢ ᱨᱮᱱᱟᱜ ᱫᱚ᱾ ᱢᱟᱱᱮ ᱴᱟᱴᱠᱟ ᱠᱚ ᱠᱚᱞ ᱟᱹᱫᱤᱧᱟ, ᱴᱟᱴᱠᱟ ᱜᱤᱧ ᱥᱮᱱ ᱮᱱᱟ᱾ ᱱᱩᱭ ᱯᱷᱳᱱ ᱯᱷᱳᱱ ᱛᱮ 12 ᱵᱟᱡᱟ, ᱚᱠᱟᱭᱮᱱᱟᱭ ᱴᱟᱴᱠᱟ ᱜᱮ? ᱠᱟᱛᱷᱟ ᱫᱚ ᱦᱩᱭᱩᱜ ᱠᱟᱱᱟ, ᱱᱩᱭ ᱤᱱᱟᱹ ᱚᱠᱛᱚ ᱨᱮ ᱵᱟᱛᱷᱨᱩᱢᱮ ᱵᱚᱞᱚ ᱞᱮᱱᱟ᱾ ᱤᱧ ᱡᱚᱠᱷᱚᱱ ᱠᱚ ᱯᱷᱳᱱ ᱟᱹᱫᱤᱧᱟ, ᱞᱟᱹᱭ ᱠᱚ, "ᱱᱤᱛ ᱜᱮ ᱚᱰᱚᱠᱚᱜ ᱢᱮ᱾" ᱥᱚᱡᱽ ᱵᱟᱡᱮ ᱛᱮ ᱱᱩᱭᱮ ᱛᱟᱨ ᱵᱟᱛᱷᱨᱩᱢᱮ ᱵᱚᱞᱚ ᱟᱠᱟᱱᱟᱭ, ᱪᱮᱫ ᱮ ᱪᱤᱠᱟᱹᱭᱮᱫᱼᱟᱭ ᱟᱡ ᱮ ᱵᱟᱲᱟᱭᱟ᱾ ᱡᱚᱠᱷᱚᱱᱤᱧ ᱚᱰᱚᱠᱮᱱᱟ, ᱚᱰᱚᱠᱮᱱᱟᱹᱧ, ᱞᱚᱜᱚᱱ ᱞᱚᱜᱚᱱᱤᱧ ᱚᱰᱚᱠᱮᱱᱟ᱾ ᱚᱰᱚᱠ ᱠᱟᱛᱮᱫ ᱤᱧ ᱛᱟᱺᱜᱤ ᱧᱚᱜ ᱵᱟᱲᱟ ᱠᱮᱫᱮᱭᱟ, ᱮᱱᱛᱮ ᱨᱮᱦᱚᱸ ᱵᱟᱹᱧ ᱧᱟᱢ ᱞᱮᱫᱮᱭᱟ᱾ ᱢᱩᱪᱟᱹᱫ ᱨᱮ ᱟᱫᱚᱧ ᱩᱴᱷᱟᱹᱭᱮᱱᱟ᱾ ᱟᱫᱚ ᱱᱩᱭ ᱦᱟᱸᱜ ᱵᱟᱛᱷᱨᱩᱢ ᱠᱷᱚᱱ ᱚᱰᱚᱠ ᱠᱟᱛᱮ ᱤᱧ ᱯᱟᱹᱨᱤ ᱯᱟᱸᱡᱟ ᱵᱟᱲᱟ ᱠᱮᱫᱤᱧᱟ, ᱵᱟᱭ ᱧᱟᱢ ᱞᱮᱫᱤᱧᱟ᱾ ᱯᱷᱳᱱ ᱠᱮᱜᱼᱟᱭ, ᱜᱷᱟᱹᱲᱤ ᱜᱷᱟᱹᱲᱤ ᱯᱷᱳᱱ ᱠᱮᱜᱼᱟᱭ, ᱛᱟᱹᱦᱩᱸ ᱵᱟᱭ ᱧᱟᱢ ᱞᱮᱫᱤᱧᱟ᱾ ᱤᱱᱟᱹ ᱯᱚᱨᱮ ᱥᱮᱛᱟᱜ ᱦᱮᱡ ᱠᱟᱛᱮ, "ᱚᱠᱟᱛᱮᱢ ᱪᱟᱞᱟᱜᱼᱟ?" ᱞᱟᱹᱭ ᱢᱤᱛᱟᱹᱧ ᱠᱟᱱᱟᱭ, "ᱮᱢᱟᱢ ᱠᱟᱱᱟ ᱞᱟᱝ ᱦᱟᱸᱜ᱾" ᱤᱧᱤᱧ ᱞᱟᱹᱭᱮᱜᱼᱟ, "ᱯᱨᱳᱜᱨᱟᱢ ᱤᱧ ᱪᱟᱞᱟᱣᱱᱟ᱾" ᱩᱠᱩᱨ ᱵᱟᱢ ᱟᱲᱟᱜ ᱠᱟᱜᱼᱟ ᱛᱚ ᱟᱯᱰᱮᱴ ᱢᱟ᱾ ᱚᱱᱟ ᱠᱷᱟᱹᱛᱤᱨ ᱟᱯᱰᱮᱴ ᱵᱟᱰᱟᱭ ᱦᱚᱪᱚ ᱞᱮᱠᱷᱟᱱ ᱟᱯᱮ ᱠᱚᱦᱚᱸ ᱨᱟᱹᱥᱠᱟᱹ, ᱟᱨ ᱤᱧ ᱦᱚᱸ ᱨᱟᱹᱥᱠᱟᱹ᱾ ᱱᱩᱭ ᱦᱚᱸ ᱨᱟᱹᱥᱠᱟᱹ, ᱚᱲᱟᱜ ᱨᱮᱦᱚᱸ ᱨᱟᱹᱥᱠᱟᱹ᱾ ᱟᱪᱪᱷᱟ, ᱠᱟᱛᱷᱟ ᱫᱚ ᱦᱩᱭᱩᱜ ᱠᱟᱱᱟ, ᱯᱷᱮᱵᱽᱨᱩᱣᱟᱨᱤ 11 ᱛᱟᱹᱨᱤᱠᱷ᱾ ᱦᱳᱭ᱾ ᱯᱷᱮᱵᱽᱨᱩᱣᱟᱨᱤ 11 ᱛᱟᱹᱨᱤᱠᱷ ᱥᱚᱱᱤᱵᱟᱨ ᱫᱤᱱ ᱨᱮ ᱵᱟᱡᱟᱜ ᱠᱟᱱᱟ᱾ ᱯᱷᱮᱵᱽᱨᱩᱣᱟᱨᱤ 11 ᱛᱟᱹᱨᱤᱠᱷ ᱥᱚᱱᱤᱵᱟᱨ ᱦᱤᱞᱳᱜ ᱥᱮᱴᱮᱨ ᱦᱩᱭᱩᱜ ᱠᱟᱱᱟ ᱜᱳᱠᱩᱱᱰᱤ ᱵᱷᱟᱞᱤᱭᱟᱹᱯᱟᱫᱟ᱾ ᱚᱸᱰᱮ ᱫᱚ ᱦᱟᱸᱜ ᱢᱤᱫᱴᱟᱝ ᱫᱷᱩᱞᱟᱹᱴ ᱞᱮᱠᱟ ᱦᱩᱭᱩᱜ ᱠᱟᱱᱟ, ᱢᱮᱱᱫᱚ ᱵᱚᱞ ᱠᱷᱮᱞᱟ ᱠᱚ᱾ ᱜᱳᱠᱩᱱᱰᱤ ᱵᱷᱟᱞᱤᱭᱟᱹᱯᱟᱫᱟ, ᱵᱩᱡᱷᱟᱹᱣ ᱥᱮ? ᱚᱸᱰᱮ ᱥᱮᱴᱮᱨ ᱦᱩᱭᱩᱜ ᱠᱟᱱᱟ᱾ ᱚᱸᱰᱮᱢ ᱪᱟᱞᱟᱜᱼᱟ? ᱥᱮᱴᱮᱨ ᱦᱩᱭᱩᱜ ᱠᱟᱱᱟ, ᱯᱨᱳᱜᱨᱟᱢ ᱦᱩᱭᱩᱜ ᱠᱟᱱᱟ᱾ ᱚ, ᱯᱨᱳᱜᱨᱟᱢ᱾ ᱯᱨᱳᱜᱨᱟᱢ ᱦᱩᱭᱩᱜ ᱠᱟᱱᱟ ᱱᱤᱭᱩ ᱠᱚᱭᱮᱞ ᱚᱨᱠᱮᱥᱴᱨᱟ᱾ ᱥᱮᱨᱮᱧ ᱥᱤᱠᱟᱹᱨᱤᱭᱟᱹ, ᱧᱩᱛᱩᱢᱟᱱ ᱥᱮᱨᱮᱧ ᱥᱤᱠᱟᱹᱨᱤᱭᱟᱹ᱾ ᱚᱦᱚ, ᱪᱮᱫ ᱠᱚ ᱛᱟᱠᱚ ᱧᱩᱛᱩᱢ? ᱦᱚᱯᱚᱱ ᱵᱟᱹᱵᱩ ᱵᱟᱭᱱᱟ ᱦᱟᱸᱥᱫᱟ᱾ ᱩᱱᱤ ᱦᱚᱸ ᱪᱟᱞᱟᱜ ᱠᱟᱱ ᱜᱮᱭᱟ? ᱥᱟᱶᱛᱮ ᱵᱤᱴᱤ ᱥᱟᱨᱱᱟ᱾ ᱟᱪᱪᱷᱟ᱾ ᱥᱟᱨᱱᱟ ᱥᱚᱨᱮᱱ᱾ ᱦᱮᱸ, ᱦᱮᱸ᱾ ᱢᱩᱱᱩ ᱦᱟᱸᱥᱫᱟ ᱥᱟᱶᱛᱮ ᱢᱟᱭᱱᱟ ᱢᱤᱨᱩ᱾ ᱥᱟᱹᱨᱤ? ᱦᱮᱸ᱾ ᱩᱱᱠᱤᱱ ᱦᱚᱸᱠᱤᱱ ᱪᱟᱞᱟᱜ ᱠᱟᱱᱟ? ᱩᱱᱠᱤᱱ ᱦᱚᱸᱠᱤᱱ ᱪᱟᱞᱟᱜ ᱠᱟᱱᱟ᱾ ᱟᱨᱦᱚᱸ ᱠᱟᱹᱨᱩ, ᱟᱨᱦᱚᱸ ᱮᱢᱟᱱ ᱛᱮᱢᱟᱱ ᱦᱮᱱᱟᱜ ᱠᱚᱣᱟ, ᱟᱨᱦᱚᱸ ᱢᱤᱭᱩᱡᱤᱠ ᱯᱟᱨᱴᱤ, ᱦᱟᱲᱟ ᱜᱮ ᱢᱤᱭᱩᱡᱤᱠ ᱯᱟᱨᱴᱤ᱾ ᱨᱩᱭᱟᱠᱚ, ᱮᱱᱮᱡᱟᱠᱚ, ᱫᱚᱱᱟᱠᱚ, ᱛᱟᱵᱮᱨᱚᱜᱼᱟ ᱠᱚ, ᱜᱩᱲᱫᱟᱹᱜ ᱟᱠᱚ, ᱟᱨᱦᱚᱸ ᱮᱱᱛᱮ ᱨᱮᱦᱚᱸ ᱠᱚ ᱞᱩᱦᱩᱠ ᱜᱮᱭᱟ᱾ ᱦᱟᱯᱮ, ᱪᱤᱞᱤ? ᱚᱠᱟ ᱠᱚᱨᱮ ᱠᱚ ᱜᱩᱲᱫᱟᱹᱜ ᱠᱟᱱᱟ? ᱱᱚᱰᱮ ᱫᱚ ᱵᱟᱝ, ᱥᱴᱮᱡᱽ ᱨᱮ᱾ ᱚᱦᱚ, ᱥᱴᱮᱡᱽ ᱨᱮᱠᱚ ᱜᱩᱲᱫᱟᱹᱜᱼᱟ᱾ ᱦᱳᱭ, ᱥᱟᱱᱟᱢ ᱠᱚ᱾ ᱟᱨ ᱤᱧ ᱢᱟ ᱦᱟᱸᱜ ᱤᱧ ᱥᱮᱱᱚᱜ ᱠᱟᱱ ᱜᱮᱭᱟ ᱞᱩᱴᱷᱩ ᱞᱮᱠᱟᱛᱮ᱾ ᱤᱧ ᱢᱟ ᱦᱟᱸᱜ ᱠᱷᱟᱹᱞᱤ ᱢᱟᱭᱠᱨᱳᱯᱷᱳᱱ ᱠᱚ ᱥᱟᱵ ᱟᱹᱧᱟ, ᱢᱟ ᱞᱟᱹᱭ ᱢᱮ, ᱪᱮᱫ ᱮᱢ ᱞᱟᱹᱭᱮᱜᱼᱟ, ᱞᱟᱹᱭ ᱢᱮ᱾ ᱴᱷᱮᱞᱟᱣ ᱫᱮᱡ ᱜᱚᱫ ᱠᱟᱹᱧᱟ ᱠᱚ ᱦᱟᱸᱜ, ᱢᱤᱫᱴᱮᱡ ᱵᱟᱢ ᱯᱟᱹᱛᱭᱟᱹᱜᱼᱟ, ᱢᱤᱫᱴᱮᱡ ᱯᱨᱳᱜᱨᱟᱢ ᱨᱮ ᱵᱟᱹᱧ ᱫᱮᱡᱚᱜ ᱠᱟᱱ ᱛᱟᱦᱮᱸᱫ, ᱵᱟᱹᱧ ᱫᱮᱡᱚᱜ ᱠᱟᱱ ᱛᱟᱦᱮᱸᱫ ᱦᱚᱲ ᱧᱮᱞᱛᱮ᱾ ᱴᱷᱮᱞᱟᱣ ᱫᱮᱡ ᱜᱚᱫ ᱠᱟᱹᱫᱤᱧᱟ ᱠᱚ᱾ ᱚᱠᱟ ᱩᱱᱠᱩ ᱧᱮᱧᱮᱞ ᱦᱚᱲ? ᱵᱟᱝ, ᱛᱚᱵᱮ? ᱱᱩᱠᱩ ᱠᱚᱢᱴᱤ ᱵᱟᱞᱟ? ᱠᱚᱢᱴᱤ ᱵᱟᱞᱟ᱾ ᱢᱟᱭᱠᱨᱳᱯᱷᱳᱱ ᱠᱚ ᱥᱟᱵ ᱟᱹᱫᱤᱧ ᱛᱮᱠᱚ ᱴᱷᱮᱞᱟᱣ ᱠᱤᱫᱤᱧᱟ ᱠᱚ, ᱴᱷᱮᱞᱟᱣ ᱫᱮᱡ᱾ ᱞᱟᱹᱭ ᱠᱚ, "ᱵᱟᱢ ᱫᱮᱡᱚᱜ ᱠᱟᱱ, ᱡᱤᱥᱤᱯᱤ ᱞᱮ ᱟᱹᱜᱩᱭᱟ, ᱡᱤᱥᱤᱯᱤ ᱛᱮᱞᱮ ᱴᱷᱮᱞᱟᱣ ᱢᱮᱭᱟ᱾" ᱦᱮᱸ᱾ ᱦᱮᱸ᱾ ᱮ ᱵᱟᱵᱟ ᱨᱮ, ᱚᱱᱠᱟ ᱠᱚ ᱤᱭᱟᱹ ᱚᱱᱠᱟ, ᱦᱮᱸ, ᱰᱮᱧᱡᱟᱨ ᱦᱮᱸ, ᱟᱠᱚ᱾ ᱟᱹᱰᱤ ᱰᱮᱧᱡᱟᱨ᱾ ᱟᱫᱚᱧ ᱫᱮᱡ ᱮᱱ ᱛᱮᱧ ᱞᱟᱹᱭ ᱵᱟᱲᱟ ᱠᱮᱜᱼᱟ, ᱡᱮ ᱪᱮᱫ ᱤᱧ ᱞᱟᱹᱭ ᱠᱮᱜᱼᱟ, ᱠᱩᱞᱤᱧ ᱢᱮ᱾ ᱪᱮᱫ ᱮᱢ ᱞᱟᱹᱭ ᱠᱮᱜᱼᱟ? ᱦᱮᱸ? ᱦᱳᱭ᱾ ᱩᱛᱩ ᱨᱮ ᱡᱩᱫᱤ ᱵᱩᱞᱩᱝ ᱵᱟᱝ ᱵᱚᱱ ᱮᱢᱟᱜᱼᱟ, ᱦᱮᱸ᱾ ᱩᱛᱩ ᱨᱮ ᱡᱩᱫᱤ ᱵᱩᱞᱩᱝ ᱵᱟᱝ ᱵᱚᱱ ᱮᱢᱟᱜᱼᱟ, ᱩᱛᱩ ᱥᱟᱵᱟᱜ ᱜᱮ ᱵᱩᱡᱷᱟᱹᱜᱼᱟ᱾ ᱦᱳᱭ᱾ ᱩᱛᱩ ᱥᱟᱵᱟᱜ ᱜᱮ ᱵᱩᱡᱷᱟᱹᱜᱼᱟ᱾ ᱦᱮᱸ᱾ ᱫᱩᱞᱟᱹᱲ ᱨᱮ ᱡᱩᱫᱤ, ᱪᱮᱫ ᱤᱧ ᱞᱟᱹᱭᱟ? ᱦᱮᱸ᱾ ᱦᱮᱸ? ᱪᱮᱫ? ᱫᱩᱞᱟᱹᱲ ᱨᱮ ᱡᱩᱫᱤ ᱠᱚᱲᱟ ᱠᱩᱲᱤ ᱵᱟᱝ ᱠᱚ ᱧᱟᱯᱟᱢᱟ, ᱛᱚᱵᱮ ᱢᱚᱱᱮ ᱠᱟᱥᱟ ᱜᱮ ᱵᱩᱡᱷᱟᱹᱜᱼᱟ᱾ ᱮ ᱜᱚ, ᱞᱟᱡᱟᱜ ᱢᱮ, ᱱᱮᱛᱟᱨ ᱦᱚᱸ ᱱᱚᱝᱠᱟᱱᱟᱜ ᱪᱮᱫ, ᱞᱟᱹᱭ ᱪᱮᱫ? ᱢᱟᱱᱮ ᱚᱱᱟ ᱫᱚ ᱥᱟᱭᱨᱤ ᱠᱟᱱᱟ᱾ ᱚ, ᱟᱪᱪᱷᱟ᱾ ᱚᱱᱟ ᱫᱚ ᱥᱟᱭᱨᱤ ᱠᱟᱱᱟ, ᱵᱩᱡᱷᱟᱹᱣ᱾ ᱚ, ᱦᱚᱸ᱾ ᱢᱮᱱᱫᱚ ᱫᱩᱞᱟᱹᱲ ᱠᱟᱜᱼᱟᱭ ᱢᱤᱫ ᱦᱚᱲ, ᱡᱩᱫᱤ ᱵᱟᱭ ᱧᱮᱯᱮᱞᱟᱭ, ᱵᱟᱭ ᱧᱮᱯᱮᱞᱚᱜᱼᱟᱭ, ᱵᱟᱭ ᱧᱟᱯᱟᱢᱚᱜᱼᱟᱭ, ᱦᱮᱸ, ᱛᱚᱵᱮ ᱟᱺᱜᱤᱨᱚᱜᱼᱟᱭ ᱪᱤᱠᱟᱹᱛᱮ? ᱦᱮᱸ᱾ ᱟᱺᱜᱤᱨᱚᱜᱼᱟᱭ ᱪᱤᱠᱟᱹᱛᱮ? ᱟᱨ ᱵᱩᱞᱩᱝ ᱩᱛᱩ ᱨᱮᱦᱚᱸ ᱡᱩᱫᱤ ᱵᱩᱞᱩᱝ ᱵᱟᱢ ᱮᱢᱟᱜᱼᱟ, ᱦᱮᱸ᱾ ᱥᱟᱵᱟᱜ ᱵᱩᱡᱷᱟᱹᱜ ᱜᱮᱭᱟ᱾ ᱵᱩᱡᱷᱟᱹᱜ ᱜᱮᱭᱟ᱾ ᱚᱱᱟ ᱠᱟᱛᱷᱟ, ᱧᱮᱯᱮᱞ ᱫᱚ ᱱᱤᱦᱟᱹᱛᱤ ᱞᱟᱹᱠᱛᱤ, ᱠᱚᱲᱟ ᱠᱩᱲᱤ ᱥᱩᱨ ᱦᱤᱡᱩᱜ ᱞᱟᱹᱠᱛᱤ᱾ ᱦᱳᱭ᱾ ᱤᱱᱟᱹ ᱛᱟᱭᱚᱢ ᱵᱟᱠᱷᱟᱡ ᱮᱢ ᱴᱷᱤᱠᱟᱹᱭᱟ ᱪᱤᱠᱟᱹᱛᱮ ᱟᱡ ᱚᱠᱟ ᱞᱮᱠᱟᱱᱟᱭ, ᱯᱟᱜᱽᱞᱟ ᱜᱮᱭᱟᱭ ᱥᱮ ᱵᱮᱥ ᱜᱮᱭᱟᱭ, ᱵᱟᱢ ᱨᱚᱯᱚᱲ ᱠᱟᱱ, ᱵᱟᱢ ᱧᱮᱯᱮᱞ ᱠᱟᱱ᱾ ᱫᱩᱞᱟᱹᱲ ᱦᱩᱭᱩᱜᱼᱟ ᱪᱤᱠᱟᱹᱛᱮ? ᱫᱩᱞᱟᱹᱲ ᱦᱩᱭᱩᱜᱼᱟ ᱪᱤᱠᱟᱹᱛᱮ? ᱫᱩᱞᱟᱹᱲ ᱯᱚᱨᱮ ᱥᱮᱢ ᱟᱺᱜᱤᱨᱮᱜᱼᱟ ᱩᱱᱤ ᱥᱟᱞᱟᱜ ᱥᱮᱢ ᱵᱟᱯᱞᱟᱜᱼᱟ ᱥᱮ ᱵᱟᱝᱟ? ᱚᱱᱟ ᱦᱩᱭᱩᱜ ᱠᱟᱱᱟ ᱠᱟᱛᱷᱟ᱾ ᱛᱚ ᱥᱟᱱᱟᱢ ᱠᱚ ᱱᱚᱜᱼᱚᱭ ᱱᱚᱣᱟ ᱫᱚ ᱟᱯᱰᱮᱴ ᱞᱤᱧ ᱵᱟᱲᱟᱭ ᱦᱚᱪᱚ ᱠᱮᱫᱟ᱾ ᱯᱨᱳᱜᱨᱟᱢ ᱢᱮᱱᱫᱚ 11 ᱛᱟᱹᱨᱤᱠᱷ ᱥᱮᱴᱮᱨ ᱦᱩᱭᱩᱜ ᱠᱟᱱᱟ ᱜᱩᱠᱩᱱᱰᱤ ᱵᱷᱟᱞᱤᱭᱟᱹᱯᱟᱫᱟ, ᱱᱤᱭᱩ ᱠᱚᱭᱮᱞ ᱚᱨᱠᱮᱥᱴᱨᱟ ᱯᱟᱥᱴᱟ ᱠᱷᱚᱱ᱾ ᱦᱳᱭ᱾ ᱟᱨ ᱨᱟᱹᱥᱠᱟᱹᱭᱟᱵᱚᱱ, ᱨᱚᱢᱚᱡᱟᱵᱚᱱ, ᱡᱟᱦᱟᱸ ᱛᱤᱱᱟᱹᱜ ᱜᱮ ᱚᱱᱟ ᱥᱩᱨ ᱥᱩᱯᱩᱨ ᱨᱮᱱ ᱦᱮᱱᱟᱜ ᱯᱮᱭᱟ ᱧᱮᱧᱮᱞᱤᱭᱟᱹ ᱵᱚᱭᱦᱟ ᱢᱤᱥᱨᱟ, ᱥᱮᱞᱮᱫᱚᱜ ᱛᱟᱵᱚᱱ ᱯᱮ᱾ ᱡᱚᱛᱚ ᱜᱮ ᱥᱮᱞᱮᱫ ᱠᱟᱛᱮ ᱥᱮᱴᱮᱨᱚᱜ ᱛᱟᱵᱚᱱ ᱯᱮ, ᱡᱚᱛᱚ ᱦᱚᱲ ᱥᱮᱴᱮᱨᱚᱜ ᱛᱟᱵᱚᱱ ᱯᱮ᱾ ᱟᱹᱞᱤᱧ ᱞᱤᱧ ᱥᱮᱴᱮᱨᱚᱜ ᱠᱟᱱᱟ᱾ ᱟᱹᱞᱤᱧ ᱥᱟᱞᱟᱜ ᱦᱚᱸᱯᱮ ᱧᱮᱯᱮᱞ ᱫᱟᱲᱮᱭᱟᱜᱼᱟ, ᱚᱱᱟ ᱥᱟᱞᱟᱜ ᱛᱮ ᱚᱨᱠᱮᱥᱴᱨᱟ ᱦᱚᱸᱯᱮ ᱧᱮᱞ ᱫᱟᱲᱮᱭᱟᱜᱼᱟ, ᱨᱟᱹᱥᱠᱟᱹ ᱨᱚᱢᱚᱡᱽ ᱫᱟᱲᱮᱭᱟᱜᱼᱟ᱾ ᱟᱹᱞᱤᱧ ᱫᱚ ᱵᱟᱝᱟ᱾ ᱦᱳᱭ, ᱱᱩᱠᱤᱱ ᱫᱚ ᱵᱟᱝᱟ, ᱱᱩᱠᱤᱱ ᱫᱚ ᱠᱷᱟᱹᱞᱤ ᱟᱯᱰᱮᱴ ᱵᱟᱰᱟᱭ ᱦᱚᱪᱚ ᱵᱟᱠᱷᱨᱟ ᱱᱩᱠᱤᱱ ᱫᱚᱧ ᱛᱤᱸᱜᱩ ᱦᱚᱪᱚ ᱠᱟᱜ ᱠᱤᱱᱟ, ᱡᱮ ᱠᱤᱱ ᱴᱷᱤᱠᱟᱹᱭ ᱢᱟ ᱡᱮ ᱤᱧ ᱫᱚ ᱯᱨᱳᱜᱨᱟᱢ ᱤᱧ ᱥᱮᱱᱚᱜ ᱠᱟᱱᱟ ᱢᱮᱱᱛᱮ᱾ ᱴᱷᱤᱠ ᱟᱪᱷᱮ? ᱦᱮᱸ? ᱴᱷᱤᱠᱟᱹ ᱠᱮᱜ ᱟᱹᱧ᱾ ᱴᱷᱤᱠ ᱜᱮᱭᱟ ᱛᱚᱵᱮ, ᱥᱟᱱᱟᱢ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾